ᱢᱤᱫᱴᱟᱝ ᱦᱚᱲ ᱦᱚᱯᱚᱱ ᱵᱟᱧᱪᱟᱜ ᱞᱟᱹᱜᱤᱫ ᱛᱮ ᱡᱚᱢᱟᱭ, ᱧᱩᱭᱟᱭ ᱟᱨ ᱪᱟᱥᱟᱭ, ᱵᱟᱥᱟᱭ᱾ ᱚᱱᱟ ᱵᱮᱜᱚᱨ ᱢᱟᱹᱱᱢᱤ ᱡᱤᱵᱚᱱ ᱨᱮ ᱫᱷᱚᱨᱚᱢ ᱨᱮᱱᱟᱜ ᱪᱟᱨᱪᱟ ᱞᱟᱹᱜᱤᱫ ᱠᱷᱟᱱ ᱫᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱤᱫᱤ ᱠᱟᱛᱮ ᱢᱤᱫ ᱢᱟᱹᱱᱢᱤᱭᱟᱜ ᱪᱮᱫ ᱪᱮᱫ ᱠᱟᱹᱢᱤ ᱦᱚᱨᱟ ᱞᱟᱹᱠᱛᱤᱜᱼᱟ? ᱯᱨᱚᱛᱷᱚᱢ ᱫᱚ ᱦᱩᱭᱩᱜ ᱠᱟᱱᱟ, ᱫᱤᱱᱚᱠᱩ 24 ᱜᱷᱚᱱᱴᱟ ᱱᱟᱦᱟᱜ, 24 ᱜᱷᱚᱱᱴᱟ ᱠᱷᱚᱱᱟᱜ ᱥᱚᱵᱩ ᱵᱮᱲᱮ ᱟᱵᱚ ᱫᱚ ᱯᱟᱯ ᱨᱮᱜᱮ ᱢᱮᱫ ᱛᱟᱦᱮᱸ ᱠᱟᱱᱟ ᱵᱚᱱ᱾ ᱛᱮᱬᱩ ᱯᱟᱯ ᱠᱷᱚᱱ ᱩᱫᱷᱟᱹᱨᱚᱜ ᱞᱟᱹᱜᱤᱫ ᱱᱟᱦᱟᱜ ᱟᱵᱚ ᱥᱮᱛᱟᱜ ᱟᱹᱭᱩᱵ, ᱥᱮᱛᱟᱜ 15 ᱢᱤᱱᱤᱴ, ᱟᱹᱭᱩᱵ 15 ᱢᱤᱱᱤᱴ, ᱱᱚᱣᱟ ᱫᱚ ᱟᱭᱳ ᱵᱟᱵᱟ ᱠᱚ ᱞᱟᱹᱜᱤᱫ ᱠᱟᱹᱴᱤᱡ ᱵᱚᱱ ᱫᱚᱦᱚᱭᱟ᱾ ᱡᱩᱫᱤ ᱤᱱᱟᱹ ᱵᱚᱱ ᱫᱚᱦᱚᱭᱟ, ᱥᱮᱛᱟᱜ 15 ᱢᱤᱱᱤᱴ ᱟᱭᱳ ᱵᱟᱵᱟ ᱵᱚᱱ ᱦᱚᱦᱚ ᱟᱠᱚᱣᱟ, ᱩᱱᱠᱩ ᱴᱷᱮᱱ ᱵᱚᱱ ᱫᱷᱮᱭᱟᱱᱚᱜᱼᱟ, ᱛᱟᱦᱚᱞᱮ ᱟᱵᱚ ᱫᱤᱱ ᱥᱟᱨᱟ ᱡᱟᱦᱟᱸ ᱵᱚᱱ ᱠᱟᱹᱢᱤᱭᱟ, ᱚᱱᱟ ᱨᱮᱱᱟᱜ ᱠᱩᱲᱟᱹᱭ ᱫᱚ ᱦᱟᱸᱜ ᱩᱱᱠᱩ ᱜᱮᱠᱚ ᱦᱟᱹᱴᱤᱧ ᱟᱵᱚᱱᱟ᱾ ᱟᱨᱚ ᱟᱹᱭᱩᱵ ᱡᱚᱠᱷᱟ ᱦᱮᱡ ᱠᱟᱛᱮ ᱟᱠᱚ ᱴᱷᱮᱱ ᱜᱮ ᱱᱚᱣᱟ ᱡᱟᱦᱟᱸ ᱠᱟᱹᱢᱤ ᱠᱮᱜᱼᱟ ᱵᱚᱱ, ᱚᱱᱟ ᱠᱩᱲᱟᱹᱭ ᱟᱠᱚ ᱵᱚᱱ ᱪᱟᱞᱟᱫ ᱠᱚᱣᱟ᱾ ᱛᱟᱦᱚᱞᱮ ᱟᱨ ᱵᱚᱱ ᱫᱷᱮᱭᱟᱱ ᱨᱮᱭᱟᱜ ᱱᱚᱣᱟ ᱜᱮ ᱱᱟᱦᱟᱜ, ᱡᱩᱫᱤ ᱟᱵᱚ ᱢᱟᱱᱮ ᱥᱮᱛᱟᱜ ᱟᱹᱭᱩᱵ ᱢᱟᱨᱟᱝ ᱵᱩᱨᱩ, ᱡᱟᱦᱮᱨ ᱟᱭᱳ, ᱢᱚᱬᱮ ᱛᱩᱨᱩᱭ ᱠᱚ ᱵᱚᱸᱜᱟ ᱴᱷᱮᱱ ᱵᱚᱱ ᱫᱷᱮᱭᱟᱱᱚᱜᱼᱟ, ᱛᱟᱦᱚᱞᱮ ᱟᱵᱚ ᱱᱤᱥᱪᱤᱛᱚ ᱵᱩᱜᱤ ᱨᱮᱜᱮ ᱵᱚᱱ ᱛᱟᱦᱮᱱᱟ᱾ ᱱᱚᱣᱟ ᱫᱚ ᱟᱹᱞᱤᱧᱟᱜ ᱢᱟᱱᱮ ᱱᱤᱡᱮ ᱱᱟᱦᱟᱜ ᱚᱱᱩᱵᱷᱩᱛᱤ ᱛᱟᱹᱞᱤᱧ᱾ ᱱᱤᱛᱚᱜ ᱫᱷᱟᱹᱨᱤᱡ ᱚᱱᱟ ᱜᱤᱫᱽᱨᱟᱹ ᱯᱤᱫᱽᱨᱟᱹ ᱵᱟ ᱟᱹᱞᱤᱧ ᱠᱳᱱᱥᱤ ᱯᱨᱚᱠᱟᱨ ᱮᱠᱥᱤᱰᱮᱱᱴ ᱠᱤᱝᱵᱟ ᱠᱳᱱᱳ ᱱᱚᱝᱠᱟ ᱫᱩᱨᱜᱷᱚᱴᱚᱱᱟ ᱠᱚᱫᱚ ᱦᱟᱸᱜ ᱡᱤᱵᱚᱱ ᱨᱮ ᱵᱟᱹᱞᱤᱧ ᱧᱮᱞ ᱟᱠᱟᱫᱼᱟ᱾ ᱟᱨ ᱱᱚᱣᱟ ᱡᱤᱵᱚᱱ ᱨᱮᱦᱚᱸ ᱞᱤᱧ ᱧᱮᱞ ᱟᱠᱟᱫᱼᱟ, ᱡᱮᱛᱮ ᱵᱮᱲᱮ 1973 ᱥᱮ 74 ᱢᱟᱥᱮ ᱨᱮᱭᱟᱜ ᱠᱟᱛᱷᱟᱧ ᱞᱟᱹᱭ ᱟᱹᱵᱤᱱ ᱠᱟᱱᱟ᱾ ᱵᱟᱬᱤ ᱵᱤᱦᱟᱨ ᱨᱮ ᱢᱤᱫᱴᱟᱝ ᱮᱠᱥᱤᱰᱮᱱᱴ ᱦᱩᱭ ᱞᱮᱱ ᱛᱟᱦᱮᱸ ᱠᱟᱱᱟ᱾ ᱞᱮᱵᱮᱞ ᱠᱨᱚᱥᱤᱝ ᱯᱟᱨᱚᱢ ᱠᱟᱛᱮ ᱵᱚᱥ ᱪᱟᱞᱟᱣ ᱞᱮᱱᱟ᱾ ᱚᱱᱟ ᱵᱚᱥ ᱫᱚ ᱤᱥᱴ ᱠᱳᱥᱴ ᱮᱠᱥᱯᱨᱮᱥ ᱮ ᱤᱭᱟᱹ ᱠᱮᱜᱼᱟ᱾ ᱚᱱᱟ ᱵᱚᱥ ᱨᱮ ᱟᱹᱞᱤᱧ ᱞᱤᱧ ᱛᱟᱦᱮᱸ ᱠᱟᱱᱟ᱾ ᱠᱤᱱᱛᱩ ᱚᱱᱟ ᱢᱟᱲᱟᱝ ᱥᱴᱚᱯᱮᱡᱽ ᱨᱮ ᱟᱹᱞᱤᱧ ᱫᱚᱞᱤᱧ ᱟᱬᱜᱚᱭᱮᱱᱟ ᱟᱨ ᱢᱤᱫᱴᱟᱝ ᱜᱟᱛᱮ ᱞᱤᱧ ᱵᱟᱹᱜᱤ ᱠᱟᱣᱫᱮ ᱠᱷᱟᱹᱛᱤᱨ᱾ ᱤᱧ ᱵᱟᱹᱧ ᱧᱮᱞ ᱟᱠᱟᱫᱼᱟ, ᱪᱟᱞᱟᱜ ᱟᱹᱧ ᱚᱠᱟᱨᱮ? ᱛᱮᱱᱩ ᱤᱧ ᱢᱟ ᱪᱟᱞᱟᱣ ᱦᱚᱪᱚᱱᱟ ᱟᱨ ᱢᱤᱫᱴᱟᱝ ᱵᱚᱥ ᱛᱮ ᱤᱧ ᱟᱹᱞᱤᱧ ᱞᱤᱧ ᱪᱟᱞᱟᱜᱼᱟ ᱟᱹᱞᱤᱧ᱾ ᱠᱤᱪᱷᱩ ᱥᱚᱢᱚᱭ ᱯᱚᱨᱮ ᱞᱤᱧ ᱟᱸᱡᱚᱢ ᱠᱮᱫᱟ ᱚᱱᱟ ᱵᱚᱥ ᱚᱱᱠᱟ ᱫᱩᱨᱜᱷᱚᱴᱚᱱᱟ ᱟᱠᱟᱱᱟ᱾ ᱟᱹᱵᱤᱱᱟᱜ ᱢᱚᱱᱮᱨᱮ, ᱚᱱᱛᱚᱨ ᱢᱚᱱᱮᱨᱮ ᱱᱚᱣᱟ ᱠᱟᱛᱷᱟ ᱦᱮᱡ ᱮᱱᱟ ᱡᱮ ᱱᱚᱣᱟ ᱫᱚ ᱢᱟᱨᱟᱝ ᱵᱩᱨᱩ ᱡᱟᱦᱮᱨ ᱟᱭᱳ ᱠᱚ ᱡᱮ ᱟᱹᱞᱤᱧ ᱜᱮᱠᱚ ᱚᱸᱰᱮ ᱠᱷᱚᱱ ᱠᱚ ᱥᱟᱦᱟ ᱠᱮᱫ ᱞᱤᱧᱟ ᱠᱚ᱾ ᱚᱱᱟ ᱢᱤᱫᱴᱟᱝ ᱜᱷᱚᱴᱚᱱᱟ᱾ ᱟᱨ 1969 ᱢᱚᱥᱤᱦᱟ ᱨᱮ ᱱᱚᱵᱚᱠᱚᱞᱮᱵᱚᱨᱚ ᱦᱩᱭ ᱞᱮᱱᱟ᱾ ᱤᱱᱟᱹ ᱥᱮᱨᱢᱟ ᱫᱚ ᱟᱹᱞᱤᱧ ᱚᱥᱴᱚᱢ ᱥᱨᱮᱬᱤ ᱚᱞᱚᱜ ᱞᱤᱧ ᱪᱟᱞᱟᱣ ᱮᱱᱟ ᱚᱠᱟᱨᱮ, ᱢᱟᱱᱮ ᱨᱟᱢᱠᱨᱤᱥᱱᱚ ᱢᱤᱥᱚᱱ ᱯᱩᱨᱤ᱾ ᱯᱩᱨᱤ᱾ ᱡᱟᱡᱽᱯᱩᱨ ᱨᱳᱰ ᱨᱮ ᱴᱨᱮᱱ ᱨᱮᱞᱤᱧ ᱫᱩᱲᱩᱵ ᱟᱠᱟᱱᱟ, ᱠᱟᱠᱟ ᱯᱩᱛᱨᱟ ᱱᱟᱜ, ᱠᱟᱠᱟ ᱤᱫᱤ ᱦᱚᱴᱚ ᱠᱟᱹᱧ ᱠᱟᱱᱟ᱾ ᱯᱩᱛᱨᱟ, ᱯᱩᱸᱜᱤ ᱫᱚ ᱵᱟᱱᱟ ᱦᱚᱲ ᱞᱤᱧ ᱧᱩᱭᱟ᱾ ᱚᱸᱰᱮ ᱠᱷᱟᱱ ᱪᱟᱵᱟᱭᱮᱱ ᱛᱟᱹᱞᱤᱧᱟ ᱯᱩᱸᱜᱤ᱾ ᱤᱧ ᱢᱮᱛᱟᱭ ᱠᱟᱱᱟ, "ᱠᱟᱠᱟ, ᱡᱟᱣ ᱱᱟ ᱥᱮ ᱥᱴᱚᱞ ᱛᱷᱮᱠᱮ ᱵᱤᱲᱤ ᱯᱚᱠᱮᱴ ᱜᱩᱴᱮ ᱱᱤᱭᱮ ᱟᱥᱚ, ᱯᱚᱭᱥᱟᱴᱟ ᱮᱢᱟᱫᱤᱧ", ᱟᱬᱜᱚᱭᱮᱱᱟ᱾ ᱱᱚᱛᱮ ᱵᱚᱥ ᱦᱚᱸ, ᱢᱟᱱᱮ, ᱴᱨᱮᱱ ᱦᱚᱸᱭ ᱟᱲᱟᱜ ᱠᱮᱜᱼᱟ᱾ ᱤᱧ ᱦᱚᱸ ᱚᱱᱟ ᱜᱟᱹᱰᱤ ᱠᱷᱚᱱᱤᱧ ᱟᱬᱜᱚᱭᱮᱱᱟ, ᱫᱚᱱ ᱠᱟᱛᱮᱧ ᱟᱬᱜᱚᱭᱮᱱᱟ, ᱵᱩᱡᱷᱟᱹᱣ ᱠᱮᱜᱼᱟᱢ᱾ ᱠᱤᱪᱷᱩ ᱥᱚᱢᱚᱭ ᱯᱚᱨᱮ ᱚᱱᱟ ᱮᱠᱥᱤᱰᱮᱱᱴ ᱮᱱᱟ, ᱚᱱᱟ ᱴᱨᱮᱱ᱾ ᱚᱱᱟ ᱴᱨᱮᱱ ᱮᱠᱥᱤᱰᱮᱱᱴ ᱮᱱᱟ᱾ ᱦᱮᱸ᱾ ᱱᱚᱝᱠᱟ ᱜᱮ ᱟᱹᱰᱤ ᱜᱟᱱ ᱡᱤᱱᱤᱥ ᱟᱹᱞᱤᱧ ᱞᱤᱧ ᱩᱭᱦᱟᱹᱨ ᱠᱮᱫ ᱯᱚᱨᱮ ᱞᱤᱧ ᱢᱮᱱᱮᱫᱼᱟ, ᱵᱟᱝᱟ, ᱥᱟᱹᱨᱤ ᱠᱟᱛᱷᱟ ᱜᱮ ᱱᱚᱣᱟ ᱫᱚ, ᱢᱟᱱᱮ, ᱡᱟᱦᱟᱸ ᱡᱩᱫᱤ ᱵᱚᱱ ᱫᱷᱮᱭᱟᱱᱚᱜᱼᱟ, ᱛᱟᱦᱚᱞᱮ ᱢᱟᱨᱟᱝ ᱵᱩᱨᱩ ᱡᱟᱦᱮᱨ ᱟᱭᱳ ᱫᱚ ᱟᱵᱚ ᱱᱤᱦᱟᱹᱛ ᱠᱤᱱ ᱨᱚᱠᱠᱷᱟ ᱵᱚᱱᱟ᱾ ᱢᱟᱲᱟᱝ ᱨᱮᱜᱮ ᱥᱚᱛᱚᱨᱠᱚ ᱫᱚ ᱢᱟᱲᱟᱝ ᱨᱮᱜᱮ ᱥᱚᱛᱚᱨᱠᱚᱭ ᱢᱮᱭᱟᱭ ᱟᱢ᱾ ᱢᱟᱱᱮ, ᱚᱸᱰᱮ ᱡᱟᱦᱟᱱᱟᱜ ᱵᱤᱯᱚᱫ ᱪᱟᱞᱟᱜ ᱠᱟᱱᱟ, ᱟᱹᱵᱤᱱ ᱛᱮᱜᱮ, ᱢᱟᱱᱮ, ᱢᱤᱫᱴᱟᱝ ᱱᱟᱦᱟᱜ ᱡᱟᱦᱟᱱᱟᱜ ᱜᱮ ᱪᱷᱚᱲᱟᱣ ᱠᱟᱛᱮ ᱚᱸᱰᱮ ᱠᱷᱚᱱᱮ ᱤᱭᱟᱹ ᱵᱮᱱᱟ᱾ ᱱᱚᱣᱟ ᱫᱚ ᱟᱹᱞᱤᱧ ᱯᱟᱹᱛᱭᱟᱹᱣ ᱮᱱᱟ᱾ ᱛᱚᱵᱮ ᱢᱤᱫᱴᱟᱝ ᱢᱟᱹᱱᱢᱤ ᱡᱤᱵᱚᱱ ᱥᱳᱭᱞᱤ ᱨᱮ ᱱᱟᱯᱟᱭ ᱛᱟᱦᱮᱱ ᱞᱟᱹᱜᱤᱫ ᱠᱷᱟᱱ ᱫᱚ ᱢᱟᱨᱟᱝ ᱵᱩᱨᱩ ᱡᱟᱦᱮᱨ ᱟᱭᱳ ᱴᱷᱮᱱ ᱱᱮᱦᱚᱨᱚᱜ ᱱᱤᱦᱟᱹᱛᱤ ᱞᱟᱹᱠᱛᱤ᱾ ᱱᱤᱦᱟᱹᱛᱤ ᱞᱟᱹᱠᱛᱤᱜ ᱠᱟᱱᱟ᱾ ᱟᱨ ᱥᱮᱛᱟᱜ ᱟᱹᱭᱩᱵ ᱚᱱᱟ ᱦᱚᱸ᱾ ᱚᱡᱷᱟ ᱴᱷᱮᱱ ᱪᱟᱞᱟᱜ ᱢᱮ, ᱧᱮᱞ ᱟᱢᱟᱭ ᱩᱱᱤ ᱢᱟ ᱥᱩᱱᱩᱢᱮ ᱨᱮᱫ ᱠᱮᱫ ᱠᱷᱟᱱ ᱢᱟ ᱦᱟᱸᱜ ᱵᱚᱸᱜᱟ ᱠᱚ ᱚᱰᱚᱠᱚᱜ ᱜᱮᱭᱟ᱾ ᱥᱤ ᱠᱮᱫ ᱠᱷᱟᱱ ᱢᱟ ᱦᱟᱸᱜ ᱮᱢ ᱰᱮᱞᱟᱠ ᱢᱟ ᱚᱰᱚᱠᱚᱜ ᱜᱮᱭᱟ᱾ ᱛᱮᱬᱩ ᱩᱱᱤ ᱫᱚ ᱚᱸᱰᱮ ᱟᱫᱚᱭ ᱯᱚᱴᱚᱡ ᱟᱱᱟ᱾ ᱮᱭᱟ, ᱟᱢ ᱫᱚ ᱱᱩᱭ ᱵᱚᱸᱜᱟ ᱠᱟᱹᱴᱤᱡ ᱮ ᱤᱭᱟᱹ ᱟᱠᱟᱱᱟ, ᱛᱮᱬᱩ ᱱᱚᱝᱠᱟ ᱱᱚᱝᱠᱟᱱ ᱥᱤᱢ ᱠᱚ ᱠᱟᱹᱴᱤᱡ ᱤᱭᱟᱹ ᱞᱮᱠᱷᱟᱱ ᱚᱱᱟ ᱠᱟᱹᱢᱤ ᱧᱚᱜ ᱦᱚᱪᱚᱭᱟ᱾ ᱟᱡ ᱫᱚ ᱵᱟᱭ ᱫᱚᱥᱚᱜᱼᱟ ᱱᱟᱦᱟᱜ, ᱤᱧ ᱫᱚ ᱵᱟᱹᱧ ᱠᱟᱹᱢᱤᱭᱮᱫᱼᱟ, ᱟᱹᱵᱤᱱ ᱢᱤᱫᱴᱟᱝ ᱚᱡᱷᱟ ᱧᱮᱞᱮ ᱵᱤᱱ, ᱚᱱᱠᱟᱱᱤᱡ ᱱᱟᱦᱟᱜ ᱵᱷᱮᱡᱟ ᱠᱮᱫ ᱢᱮ᱾ ᱛᱟᱦᱚᱞᱮ ᱟᱹᱵᱤᱱ ᱞᱟᱥᱴ ᱨᱮ ᱪᱮᱫ ᱵᱤᱱ ᱢᱮᱱᱟ? ᱟᱨ ᱚᱠᱟ ᱠᱚᱨᱮ ᱞᱤᱧ ᱫᱟᱬᱟᱱᱟ? ᱢᱟ ᱟᱹᱵᱤᱱ ᱜᱮ ᱱᱟᱦᱟᱜ᱾ ᱛᱟᱭᱚᱢ ᱫᱚ ᱞᱤᱥᱴ ᱮ ᱚᱰᱚᱠ ᱟᱫ ᱢᱮᱭᱟ, ᱦᱮᱸᱫᱮ ᱵᱚᱫᱟ, ᱟᱨᱟᱜ ᱥᱟᱺᱰᱤ, ᱪᱤᱞᱤ ᱠᱚᱪᱚ ᱱᱟᱦᱟᱜ ᱮ ᱟᱹᱜᱩᱣᱟᱫ ᱵᱤᱱᱟ᱾ ᱛᱟᱯᱚᱨᱮ ᱱᱟᱦᱟᱜ ᱚᱸᱰᱮ ᱟᱨᱚ ᱵᱚᱸᱜᱟ ᱦᱚᱪᱚᱭᱮ ᱠᱟᱱᱟ ᱵᱤᱱ, ᱢᱟᱱᱮ ᱚᱱᱟ ᱠᱩᱲᱟᱹᱭ ᱢᱟ ᱦᱟᱸᱜ ᱵᱤᱱ ᱮᱢᱟᱭ ᱠᱟᱱ ᱜᱮᱭᱟ ᱥᱮ᱾ ᱛᱟᱦᱚᱞᱮ ᱡᱤᱞ ᱦᱚᱸᱭ ᱯᱟᱲᱟᱣ ᱮᱱᱟ, ᱯᱟᱹᱨᱣᱟᱹ ᱦᱚᱸᱭ ᱯᱟᱲᱟᱣ ᱮᱱᱟ, ᱡᱚᱛᱚᱣᱟᱜ ᱦᱚᱸ ᱱᱚᱜᱼᱚ ᱱᱚᱝᱠᱟ ᱠᱚ ᱮᱲᱮ ᱡᱚᱝ ᱠᱟᱱᱟ ᱟᱵᱚᱨᱮᱱ ᱱᱩᱠᱩ ᱚᱡᱷᱟ ᱮᱢᱟᱱ ᱛᱮᱱ ᱠᱚ᱾ ᱠᱟᱨᱚᱱ ᱱᱚᱣᱟ ᱠᱷᱚᱱ ᱫᱩᱜᱩᱜ ᱞᱟᱹᱜᱤᱫ ᱠᱷᱟᱱ ᱫᱚ ᱟᱵᱚ ᱚᱱᱮᱭᱟᱱ ᱜᱮ ᱦᱚᱨ ᱰᱟᱦᱟᱨ ᱛᱟᱵᱚᱱ ᱫᱚ᱾ ᱱᱚᱣᱟ ᱫᱚ ᱱᱤᱛ ᱠᱷᱚᱱ ᱫᱚ ᱵᱟᱠᱚ ᱫᱚᱦᱚ ᱟᱠᱟᱫ ᱵᱚᱱᱟ, ᱥᱮᱫᱟᱭ ᱠᱷᱚᱱᱟᱜ, ᱦᱟᱯᱲᱟᱢ ᱠᱷᱚᱱᱟᱜ ᱠᱚ ᱫᱚᱦᱚ ᱛᱚᱵᱮ ᱱᱤᱱᱟᱹᱜ ᱠᱟᱛᱷᱟ ᱵᱟᱲᱟᱭᱚᱜᱼᱟ, ᱟᱞᱟᱝ ᱡᱟᱦᱟᱸ ᱨᱚᱯᱚᱲ ᱵᱷᱤᱛᱤᱨ ᱠᱷᱚᱱᱟᱜ, ᱢᱟᱹᱱᱢᱤ ᱡᱤᱵᱚᱱ ᱨᱮ ᱟᱵᱚ ᱠᱚᱨᱮᱱ ᱦᱚᱲ ᱠᱚ ᱢᱟᱨᱟᱝ ᱵᱩᱨᱩ ᱡᱟᱦᱮᱨ ᱟᱭᱳ ᱴᱷᱮᱱ ᱠᱷᱚᱱᱟᱜ ᱥᱟᱦᱟᱜ ᱠᱟᱱ ᱠᱷᱟᱹᱛᱤᱨ ᱜᱮ ᱦᱟᱸᱜ ᱫᱩᱠ ᱵᱤᱯᱚᱫ ᱪᱮ ᱵᱟᱠᱷᱟᱱ ᱡᱟᱦᱟᱱᱟᱜ ᱟᱠᱚᱣᱟᱜ ᱨᱳᱜᱽ ᱟᱡᱟᱨ ᱠᱚ ᱟᱠᱚᱣᱟᱜ ᱜᱷᱟᱨᱚᱸᱡᱽ ᱡᱤᱵᱚᱱ ᱨᱮᱠᱚ ᱧᱮᱞᱮᱜᱼᱟ᱾ ᱛᱚᱵᱮ ᱱᱚᱣᱟ ᱠᱚ ᱥᱟᱦᱟᱜ ᱞᱟᱹᱜᱤᱫ ᱠᱷᱟᱱ ᱫᱚ ᱚᱱᱮ ᱫᱤᱱᱟᱹᱢ ᱡᱤᱣᱤ ᱨᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚᱣᱟᱜ ᱧᱩᱛᱩᱢ ᱧᱩᱢ ᱦᱟᱞᱟᱝ ᱞᱮᱠᱷᱟᱱ ᱜᱮ ᱚᱱᱟ ᱠᱚᱦᱚᱸ ᱥᱟᱦᱟᱜᱼᱟ᱾ ᱟᱨᱚ ᱢᱤᱫᱴᱟᱝ ᱠᱟᱛᱷᱟ ᱱᱚᱰᱮᱧ ᱞᱟᱹᱭ ᱟᱹᱵᱤᱱ ᱠᱟᱱᱟ, ᱡᱩᱫᱤ ᱟᱨᱚ ᱵᱤᱱ ᱠᱟᱹᱢᱤ ᱫᱟᱲᱮᱭᱟᱜᱼᱟ, ᱪᱤᱠᱟᱹᱛᱮ ᱱᱤᱛᱚᱜ ᱢᱟ ᱦᱟᱸᱜ ᱟᱵᱚ ᱢᱤᱫᱴᱟᱝ ᱡᱟᱦᱮᱨ ᱢᱟ ᱢᱤᱫᱴᱟᱝ ᱪᱤᱞᱤ ᱵᱚᱸᱜᱟ ᱪᱚᱵᱚᱱ ᱟᱹᱥᱩᱞ ᱟᱠᱟᱣᱱᱟ ᱱᱟᱦᱟᱜ ᱵᱚᱱ ᱢᱮᱱᱟ᱾ ᱟᱹᱵᱤᱱ ᱜᱟᱯᱟ ᱵᱤᱱ ᱪᱟᱞᱟᱜᱼᱟ ᱱᱟᱦᱟᱜ, ᱤᱧ ᱠᱟᱹᱴᱤᱡ ᱥᱮᱛᱟᱜ ᱨᱮ ᱥᱮᱱ ᱠᱟᱛᱮ ᱦᱟᱯᱮ ᱢᱟᱨᱟᱝ ᱵᱩᱨᱩ ᱡᱟᱦᱮᱨ ᱟᱭᱳ ᱛᱤᱠᱤᱱ ᱟᱞᱮ ᱡᱟᱦᱮᱨ ᱴᱷᱮᱱ ᱯᱨᱚᱬᱟᱢ ᱦᱤᱡᱩᱜᱼᱟ᱾ ᱠᱤᱪᱷᱤ ᱦᱚᱲ ᱠᱚ ᱢᱮᱱᱟ, ᱱᱩᱭ ᱫᱚ ᱪᱮᱫ ᱪᱤᱞᱤ ᱰᱟᱹᱱ ᱵᱚᱸᱜᱟ ᱪᱚ ᱦᱟᱸᱜ ᱟᱹᱥᱩᱞ ᱟᱠᱟᱱᱟᱭ᱾ ᱚᱸᱰᱮ ᱫᱚ ᱦᱟᱸᱜ ᱵᱟᱠᱚ ᱥᱮᱱ ᱦᱚᱪᱚ ᱟᱹᱵᱤᱱᱟ᱾ ᱫᱤᱱ ᱦᱤᱞᱳᱜ ᱡᱟᱦᱮᱨ ᱪᱮᱫᱟᱜ ᱪᱟᱞᱟᱜ ᱠᱟᱱᱟ? ᱫᱤᱱ ᱦᱤᱞᱳᱜ ᱡᱟᱦᱮᱨ ᱪᱮᱫᱟᱜ ᱮ ᱪᱟᱞᱟᱜ ᱠᱟᱱᱟ? ᱠᱤᱱᱛᱩ ᱟᱹᱵᱤᱱ ᱫᱚᱵᱤᱱ ᱪᱟᱞᱟᱜ ᱠᱟᱱᱟ, ᱚᱱᱟ ᱟᱹᱵᱤᱱᱟᱜ ᱵᱩᱜᱤ ᱥᱟᱶ ᱥᱟᱶᱛᱮ ᱟᱹᱛᱩ ᱨᱮᱱ ᱦᱚᱲ ᱠᱚᱣᱟᱜ ᱵᱩᱜᱤ ᱞᱟᱹᱜᱤᱫ ᱵᱤᱱ ᱥᱮᱱᱚᱜ ᱠᱟᱱᱟ᱾ ᱡᱟᱦᱟᱸ ᱠᱤ ᱮᱴᱟᱜ ᱫᱷᱚᱨᱚᱢ ᱦᱚᱲ ᱠᱚᱞᱟᱝ ᱧᱮᱞᱮᱫ ᱠᱚᱣᱟ, ᱠᱤᱱᱛᱩ ᱟᱵᱚᱣᱟᱜ ᱫᱷᱚᱨᱚᱢ ᱵᱤᱫᱟᱹᱞ ᱨᱮᱫᱚ ᱱᱟᱦᱟᱜ ᱚᱸᱰᱮ ᱫᱚ ᱵᱟᱠᱚ ᱥᱮᱱ ᱦᱚᱪᱚ ᱟᱵᱚ ᱠᱟᱱᱟ᱾ ᱪᱮᱫ ᱞᱟᱹᱜᱤᱫ? ᱠᱷᱟᱹᱞᱤ ᱚᱱᱮ ᱵᱚᱱ ᱢᱮᱱ ᱠᱮᱫ ᱞᱟᱝ ᱮᱱᱟᱝ ᱞᱮᱠᱟ, ᱟᱹᱵᱤᱱ ᱡᱟᱦᱟᱸ ᱵᱤᱱ ᱢᱮᱱᱮᱫ ᱞᱮᱠᱟ ᱜᱮ, ᱠᱮᱵᱚᱞ ᱵᱟᱦᱟ, ᱢᱟᱜ ᱢᱚᱬᱮ, ᱱᱤᱭᱟᱹ ᱵᱟᱨᱥᱤᱧ ᱜᱮ ᱱᱟᱦᱟᱜ ᱡᱟᱦᱮᱨ ᱨᱮᱫᱚ ᱵᱚᱱ ᱥᱩᱨᱩᱜ ᱠᱟᱱᱟ᱾ ᱟᱨ ᱵᱟᱹᱠᱤ ᱡᱟᱦᱮᱨ ᱪᱟᱞᱟᱜ ᱫᱚ ᱦᱟᱸᱜ ᱡᱟᱦᱟᱸᱭ ᱪᱟᱞᱟᱣᱮᱱ ᱠᱷᱟᱱ ᱜᱮ ᱩᱱᱤ ᱜᱮ ᱱᱟᱦᱟᱜ ᱵᱚᱱ ᱢᱮᱱ ᱠᱮᱭᱟ ᱵᱚᱸᱜᱟ ᱟᱹᱥᱩᱞ ᱠᱟᱛᱮ, ᱟᱨ ᱪᱮᱫ ᱵᱟᱝ᱾ ᱪᱮᱫ ᱪᱚ ᱢᱤᱫᱴᱟᱝ ᱟᱹᱛᱩ ᱨᱮ ᱦᱟᱸᱜ ᱮ ᱫᱩᱨᱜᱷᱚᱴᱚᱱᱟᱭᱮᱱᱟ᱾ ᱛᱮᱱᱩ ᱟᱡ ᱨᱮᱱ ᱟᱭᱳ ᱵᱟᱵᱟ ᱴᱷᱮᱱ ᱟᱡ ᱫᱚ ᱦᱟᱸᱜ ᱵᱟᱭ ᱤᱭᱟᱹ ᱞᱮᱱᱟ, ᱢᱟᱱᱮ ᱵᱟᱭ ᱫᱷᱮᱭᱟᱱ ᱞᱮᱱᱟ, ᱠᱤᱱᱛᱩ ᱡᱟᱦᱟᱱᱟᱜ ᱮᱠᱥᱤᱰᱮᱱᱴ ᱠᱤ ᱡᱟᱦᱟᱱᱟᱜ ᱦᱩᱭᱮᱱᱟ, ᱮᱭ ᱯᱷᱟᱨᱱᱟᱭᱟ ᱪᱟᱞᱟᱣ ᱠᱟᱱᱟ ᱫᱤᱱ ᱯᱚᱨᱟ, ᱩᱱᱤ ᱜᱮ ᱱᱚᱣᱟ ᱫᱚ ᱱᱚᱝᱠᱟᱭᱮᱜᱼᱟ᱾ ᱟᱪᱪᱷᱟ, ᱟᱨᱦᱚᱸ ᱢᱤᱫᱴᱟᱝ ᱠᱟᱛᱷᱟ ᱵᱟᱲᱟᱭᱚᱜᱼᱟ, ᱟᱵᱚ ᱥᱟᱱᱛᱟᱲ ᱥᱚᱢᱟᱡᱽ ᱨᱮ ᱠᱟᱛᱷᱟ ᱠᱟᱹᱦᱱᱤ ᱨᱮ ᱵᱟᱝᱠᱷᱟᱱ ᱦᱚᱲ ᱠᱚᱣᱟᱜ ᱨᱚᱲ ᱟᱲᱟᱝ ᱠᱚᱨᱮ ᱵᱟᱲᱟᱭ ᱟᱠᱟᱱᱟ ᱡᱮ ᱟᱵᱚ ᱫᱚ ᱡᱟᱦᱮᱨ ᱜᱟᱲ ᱨᱮ ᱫᱤᱱᱟᱹᱢ ᱫᱤᱱ ᱫᱚ ᱵᱚᱸᱜᱟ ᱵᱩᱨᱩ ᱫᱚ ᱵᱟᱭ ᱜᱟᱱᱚᱜ ᱛᱟᱵᱚᱱᱟ᱾ ᱵᱟᱝ ᱜᱟᱱᱚᱜ ᱨᱮᱱᱟᱜ ᱠᱟᱨᱚᱱ ᱫᱚ ᱱᱚᱣᱟ ᱠᱟᱛᱷᱟ ᱠᱚ ᱞᱟᱹᱭ ᱦᱚᱪᱚᱭᱮᱫᱼᱟ ᱡᱮ ᱟᱵᱚ ᱡᱟᱦᱟᱸ ᱦᱤᱞᱳᱜ ᱱᱟᱭᱠᱮ ᱥᱮᱱᱚᱜᱼᱟᱭ, ᱩᱱᱤ ᱦᱟᱸᱜ ᱢᱟᱱᱮ ᱯᱮ ᱠᱷᱤᱭᱟᱹ ᱥᱩᱛᱟᱹᱢ ᱟᱹᱪᱩᱨ ᱠᱟᱛᱮ ᱡᱚᱠᱷᱚᱱ ᱦᱟᱸᱜ ᱢᱟᱱᱮ ᱡᱟᱦᱮᱨ ᱜᱟᱲ ᱨᱮ ᱵᱚᱸᱜᱟ ᱵᱩᱨᱩ ᱮ ᱫᱩᱲᱩᱵᱼᱟ, ᱵᱚᱸᱜᱟ ᱵᱩᱨᱩ ᱪᱟᱵᱟ ᱯᱚᱨᱮ ᱩᱱᱤ ᱫᱚ ᱫᱩᱥᱨᱟᱹ ᱚᱱᱟ ᱟᱨᱦᱚᱸ ᱚᱱᱮ ᱦᱟᱸᱜ ᱡᱟᱦᱮᱨ ᱜᱟᱲ ᱮ ᱛᱚᱞ ᱦᱚᱴᱚ ᱠᱟᱜᱼᱟ, ᱢᱟᱱᱮ ᱦᱟᱸᱜ ᱮ ᱡᱟᱹᱛᱤ ᱦᱚᱴᱚ ᱠᱟᱜᱼᱟ᱾ ᱟᱫᱚ ᱚᱱᱮ ᱦᱟᱸᱜ ᱯᱮ ᱫᱷᱟᱣ ᱮ ᱟᱹᱪᱩᱨᱚᱜ ᱫᱚ, ᱢᱤᱫ ᱫᱷᱟᱣ ᱥᱮᱴᱮᱨᱮᱱ ᱯᱚᱨᱮ ᱯᱮ ᱫᱷᱟᱣ ᱮ ᱟᱹᱪᱩᱨᱮᱱᱟ, ᱚᱱᱟ ᱫᱚ ᱦᱟᱸᱜ ᱮ ᱨᱟᱲᱟ ᱠᱮᱜᱼᱟ᱾ ᱟᱨ ᱵᱚᱸᱜᱟ ᱦᱩᱭ ᱯᱚᱨᱮ ᱡᱮᱛᱮ ᱵᱮᱲᱮ ᱫᱩᱥᱨᱟᱹ ᱚᱲᱟᱜ ᱮ ᱨᱩᱣᱟᱹᱲᱟ, ᱩᱱ ᱡᱚᱠᱷᱚᱱ ᱢᱤᱫ ᱫᱷᱟᱣ ᱯᱮ ᱫᱷᱟᱣ ᱮ ᱟᱹᱪᱩᱨᱚᱜᱼᱟ᱾ ᱟᱫᱚ ᱚᱱᱟ ᱠᱟᱛᱷᱟ ᱨᱮ ᱨᱚᱲ ᱨᱚᱯᱚᱲ ᱨᱮ ᱵᱟᱲᱟᱭᱚᱜ ᱠᱟᱱᱟ ᱠᱚ, ᱠᱟᱛᱷᱟᱭᱮᱜᱼᱟ ᱡᱮ ᱵᱟᱝᱟ, ᱟᱫᱚ ᱚᱱᱟ ᱡᱟᱦᱮᱨ ᱜᱟᱲ ᱨᱮ ᱩᱱᱤ ᱡᱚᱠᱷᱚᱱᱮ ᱛᱚᱞ ᱦᱚᱴᱚ ᱠᱟᱜᱼᱟ ᱱᱟᱭᱠᱮ, ᱮᱴᱟᱜ ᱫᱤᱱ ᱨᱮ ᱟᱨ ᱫᱚᱥᱨᱟᱹ ᱚᱸᱰᱮ ᱜᱚᱰ ᱡᱚᱦᱟᱨ ᱞᱮᱱᱠᱷᱟᱱ ᱚᱸᱰᱮ ᱵᱚᱸᱜᱟ ᱵᱩᱨᱩ ᱠᱚᱫᱚ ᱵᱟᱠᱚ ᱟᱸᱡᱚᱢᱟ᱾ ᱱᱚᱣᱟ ᱤᱫᱤ ᱠᱟᱛᱮ ᱛᱤᱱᱟᱹᱜ ᱡᱳᱨ ᱟᱹᱵᱤᱱ ᱱᱚᱣᱟ ᱵᱤᱱ ᱱᱚᱣᱟ ᱢᱟ ᱟᱹᱞᱤᱧ ᱞᱤᱧ ᱢᱮᱱᱟ, ᱱᱟᱭᱠᱮᱭᱟᱜ ᱠᱟᱹᱢᱤ, ᱟᱡᱟᱜ ᱠᱟᱹᱢᱤ ᱫᱚ ᱴᱷᱤᱠ ᱞᱮᱠᱟ ᱵᱟᱭ ᱠᱚᱨᱟᱣᱮᱫᱼᱟ᱾ ᱪᱮᱠᱟᱛᱮ ᱯᱨᱚᱛᱮᱠ ᱫᱤᱱ ᱟᱡ ᱫᱚ ᱚᱱᱮ ᱡᱮ ᱯᱮᱭᱟ ᱫᱷᱤᱨᱤ ᱢᱟᱨᱟᱝ ᱵᱩᱨᱩ ᱡᱟᱦᱮᱨ ᱟᱭᱳ ᱢᱮᱱᱟᱜ ᱛᱟᱵᱚᱱᱟ, ᱯᱨᱚᱛᱮᱠ ᱫᱤᱱ ᱟᱡ ᱫᱚ ᱩᱱᱠᱩ ᱢᱟᱲᱟᱝ ᱮ ᱫᱮᱵᱟ ᱥᱮᱵᱟ ᱠᱚ, ᱯᱚᱨᱮ ᱱᱟᱦᱟᱜ ᱟᱡ ᱫᱚ ᱫᱟᱜ ᱫᱟᱠᱟᱭ ᱡᱚᱢᱟ᱾ ᱛᱟᱦᱚᱞᱮ ᱪᱮᱫ ᱞᱮᱠᱟᱨᱮ ᱚᱱᱟ ᱟᱹᱛᱩ ᱨᱮ ᱟᱵᱚ ᱵᱚᱱ ᱵᱩᱜᱤ ᱨᱮᱵᱚᱱ ᱛᱟᱦᱮᱱ ᱠᱟᱱᱟ ᱥᱮ ᱵᱟᱝᱟ? ᱢᱟ ᱧᱮᱞ ᱛᱟᱵᱚᱱ ᱯᱮ, ᱠᱟᱹᱢᱤ ᱠᱟᱛᱮ ᱧᱮᱞ ᱞᱮᱯᱮ, ᱛᱟᱯᱚᱨᱮ ᱡᱮᱵᱚᱱ ᱯᱟᱹᱛᱭᱟᱹᱜᱼᱟ ᱥᱮ᱾ ᱢᱚᱪᱟᱛᱮ ᱢᱮᱱ ᱠᱟᱛᱮ ᱢᱟ ᱦᱟᱸᱜ ᱵᱟᱵᱚᱱ ᱯᱟᱹᱛᱭᱟᱹᱜ ᱠᱟᱱᱟ᱾ ᱚᱱᱮ ᱢᱮᱱ ᱠᱮᱜᱼᱟ ᱵᱤᱱ, ᱢᱮᱱ ᱠᱮᱜᱼᱟ ᱛᱚᱞ ᱦᱚᱴᱚ ᱟᱠᱟᱫᱼᱟᱭ, ᱛᱟᱨ ᱢᱟᱱᱮ ᱩᱱᱤ ᱫᱚ ᱟᱞᱥᱩᱣᱟ ᱛᱮᱠᱚ ᱛᱚᱞ ᱦᱚᱴᱚ ᱠᱟᱫᱟᱭ ᱡᱮ ᱚᱱᱟ ᱛᱟᱭᱚᱢ ᱫᱚ ᱚᱸᱰᱮ ᱫᱚ ᱪᱤᱞᱤ ᱵᱚᱸᱜᱟ ᱠᱚᱠᱚ ᱛᱟᱦᱮᱱ ᱠᱟᱱᱟ, ᱵᱷᱩᱛ ᱵᱚᱸᱜᱟ ᱠᱚ ᱛᱟᱦᱮᱱ ᱠᱟᱱᱟ ᱥᱮ ᱰᱟᱹᱦᱲᱤ ᱵᱚᱸᱜᱟ ᱠᱚ ᱛᱟᱦᱮᱱ ᱠᱟᱱᱟ, ᱚᱱᱟ ᱫᱚ ᱦᱟᱸᱜ ᱟᱹᱛᱩ ᱦᱚᱲ ᱫᱚ ᱵᱟᱵᱚ ᱵᱟᱲᱟᱭ ᱡᱚᱝ ᱠᱟᱱᱟ᱾ ᱟᱨᱚ ᱛᱤᱥ ᱱᱟᱦᱟᱜ ᱮ ᱠᱷᱩᱞᱟᱹᱭᱮᱜᱼᱟ, ᱤᱱᱟᱹ ᱦᱤᱞᱳᱜ ᱡᱤᱠᱨᱤ ᱵᱚ ᱤᱭᱟᱹᱭᱮᱜᱼᱟ᱾ ᱠᱤᱱᱛᱩ ᱟᱵᱚᱣᱟᱜ ᱥᱟᱨᱱᱟ ᱫᱷᱚᱨᱚᱢ ᱡᱟᱦᱮᱨ ᱥᱟᱶᱛᱟ ᱨᱮ ᱱᱚᱰᱮ ᱫᱚ ᱦᱟᱸᱜ ᱱᱚᱣᱟ ᱜᱮ ᱢᱮᱱᱟᱜ ᱛᱟᱵᱚᱱᱟ ᱡᱮ ᱯᱨᱚᱛᱮᱠ ᱫᱤᱱ ᱱᱟᱭᱠᱮᱭᱟᱜ ᱠᱟᱹᱢᱤ ᱫᱚ ᱩᱱᱠᱩᱭ ᱩᱢ ᱱᱟᱲᱠᱟ, ᱢᱟᱱᱮ ᱠᱤᱪᱷᱤ ᱤᱭᱟᱹ ᱠᱚᱣᱟᱭ, ᱩᱱᱠᱩ ᱴᱷᱮᱱᱮ ᱜᱚᱰ ᱡᱚᱦᱟᱨᱚᱜᱼᱟ, ᱟᱹᱛᱩ ᱨᱮᱱ ᱵᱩᱜᱤ ᱵᱟᱹᱲᱤᱡ ᱡᱚᱛᱚ ᱦᱚᱲ ᱠᱚ ᱛᱟᱦᱮᱱ ᱞᱟᱹᱜᱤᱫ᱾ ᱡᱤᱵᱚᱱ ᱱᱤᱛᱤ ᱠᱟᱹᱢᱤ ᱱᱩᱭ ᱯᱟᱨᱜᱟᱱᱟ ᱢᱮᱱᱮᱜᱼᱟ ᱢᱩᱛᱩᱞ ᱠᱟᱹᱴᱩᱢ ᱦᱟᱸᱜ᱾ ᱟᱵᱚ ᱥᱩᱢᱩᱝ ᱫᱚ ᱪᱮᱫᱟᱜ ᱚᱱᱟ ᱰᱟᱹᱝᱨᱤ, ᱢᱮᱨᱚᱢ, ᱥᱤᱢ, ᱥᱩᱠᱨᱤ, ᱡᱟᱦᱟᱱᱟᱜ ᱡᱤᱵᱽᱼᱡᱤᱭᱟᱹᱞᱤ ᱠᱚᱠᱚ ᱛᱟᱦᱮᱱ ᱠᱟᱱᱟ, ᱡᱚᱛᱚ ᱦᱚᱲᱟᱜ ᱵᱩᱜᱤ ᱞᱟᱹᱜᱤᱫ ᱛᱮᱜᱮ ᱱᱟᱦᱟᱜ ᱱᱩᱭ ᱱᱟᱭᱠᱮ ᱫᱚᱵᱚᱱ ᱛᱮᱭᱟᱨ ᱟᱠᱟᱫᱮᱭᱟ᱾ ᱛᱮᱬᱩ ᱩᱱᱤ ᱱᱟᱭᱠᱮ ᱡᱩᱫᱤ ᱚᱸᱰᱮ ᱵᱟᱭ ᱫᱮᱵᱟ ᱥᱮᱵᱟ ᱠᱚ ᱛᱟᱵᱚᱱᱟ, ᱛᱟᱦᱚᱞᱮ ᱫᱚ ᱦᱟᱸᱜ ᱟᱵᱚ ᱨᱮ ᱪᱮᱫ ᱞᱮᱠᱟᱨᱮ ᱵᱩᱜᱤ ᱵᱟᱹᱲᱤᱡ ᱵᱚᱱ ᱛᱟᱦᱮᱱᱟ ᱢᱟ? ᱡᱮᱢᱛᱤ ᱟᱹᱵᱤᱱ ᱮᱴᱟᱜ ᱫᱷᱚᱨᱚᱢ ᱠᱚᱨᱮ ᱵᱤᱱ ᱧᱮᱞᱟ, ᱡᱚᱜᱚᱱᱱᱟᱛᱷ ᱢᱚᱱᱫᱤᱨ ᱵᱤᱱ ᱪᱟᱞᱟᱜᱼᱟ, ᱥᱤᱵᱚ ᱢᱚᱱᱫᱤᱨ ᱵᱤᱱ ᱪᱟᱞᱟᱜᱼᱟ, ᱠᱤᱝᱵᱟ ᱢᱟᱱᱮ ᱢᱚᱥᱡᱤᱫ ᱵᱤᱱ ᱪᱟᱞᱟᱜᱼᱟ, ᱠᱤ ᱜᱩᱨᱩᱫᱩᱣᱟᱨ ᱵᱤᱱ ᱪᱟᱞᱟᱜᱼᱟ, ᱩᱱᱠᱩ ᱢᱟᱛᱚ ᱫᱤᱱ ᱜᱮ ᱱᱟᱦᱟᱜ ᱠᱚ ᱜᱚᱰ ᱡᱚᱦᱟᱨᱚᱜ ᱠᱟᱱᱟ᱾ ᱛᱟᱦᱚᱞᱮ ᱩᱱᱠᱩ ᱫᱤᱱ ᱜᱮᱠᱚ ᱜᱚᱰ ᱡᱚᱦᱟᱨᱚᱜ ᱠᱟᱱ ᱠᱷᱟᱹᱛᱤᱨ ᱛᱮ ᱵᱩᱜᱤ ᱨᱮ ᱢᱮᱱᱟᱜ ᱠᱚᱣᱟ, ᱪᱮᱛᱟᱱ ᱫᱷᱟᱯ ᱥᱮᱱ ᱠᱚ ᱛᱟᱲᱟᱢᱮᱫ ᱜᱮᱭᱟ ᱠᱚ᱾ ᱠᱤᱱᱛᱩ ᱟᱵᱚ ᱫᱚ ᱫᱤᱱ ᱜᱮ ᱵᱟᱵᱚ ᱪᱟᱞᱟᱜ ᱠᱟᱱᱟ, ᱵᱟᱵᱚ ᱜᱚᱰ ᱡᱚᱦᱟᱨᱚᱜ ᱠᱟᱱᱟ, ᱚᱱᱟ ᱞᱟᱛᱟᱨ ᱠᱮ ᱞᱟᱛᱟᱨ ᱜᱮᱵᱚᱱ ᱪᱟᱞᱟᱜ ᱠᱟᱱᱟ᱾ ᱛᱚᱵᱮ ᱱᱚᱣᱟ ᱟᱹᱵᱤᱱᱟᱜ ᱠᱟᱛᱷᱟ ᱞᱮᱠᱟᱛᱮ ᱱᱚᱣᱟ ᱠᱟᱛᱷᱟ ᱦᱚᱸ ᱵᱟᱰᱟᱭᱚᱜᱼᱟ ᱡᱮ ᱱᱚᱣᱟ ᱫᱷᱟᱹᱨᱛᱤ ᱨᱮ ᱡᱟᱦᱟᱸ ᱡᱟᱹᱛᱤ ᱨᱤᱱ ᱦᱚᱲ ᱫᱷᱚᱨᱚᱢ ᱪᱮᱛᱟᱱ ᱨᱮ ᱡᱟᱹᱥᱛᱤ ᱯᱟᱹᱛᱭᱟᱹᱣ ᱢᱮᱱᱟᱜ ᱛᱟᱠᱚᱣᱟ ᱟᱨ ᱫᱷᱚᱨᱚᱢ ᱫᱤᱱᱟᱹᱢ ᱡᱤᱣᱤ ᱨᱮᱠᱚ ᱢᱟᱱᱟᱣ ᱵᱟᱛᱟᱣᱮᱫᱼᱟ, ᱩᱱᱠᱩ ᱠᱚᱫᱚ ᱱᱚᱣᱟ ᱫᱷᱟᱹᱨᱛᱤ ᱨᱮ ᱪᱮᱛᱟᱱ ᱫᱷᱟᱯ ᱨᱮᱜᱮ ᱢᱮᱱᱟᱜ ᱟᱠᱟᱫ ᱠᱚᱣᱟ᱾ ᱮᱱᱟᱝ ᱨᱮ ᱚᱱᱮᱧ ᱞᱟᱹᱭᱟᱫ ᱵᱤᱱ, ᱡᱟᱦᱟᱸ ᱛᱤᱱᱟᱹᱜ ᱜᱮ ᱫᱟᱲᱮ ᱢᱮᱱᱟᱜᱼᱟ ᱟᱹᱵᱤᱱᱟᱜ ᱦᱚᱲᱢᱚ ᱨᱮ, ᱡᱩᱫᱤ ᱫᱷᱚᱨᱚᱢ ᱫᱟᱲᱮ ᱵᱟᱹᱱᱩᱜ ᱛᱟᱹᱵᱤᱱᱟ, ᱛᱟᱦᱚᱞᱮ ᱪᱮᱫ ᱫᱟᱲᱮ ᱦᱚᱸ ᱵᱟᱹᱱᱩᱜ ᱛᱟᱹᱵᱤᱱᱟ᱾ ᱡᱩᱫᱤ ᱫᱷᱚᱨᱚᱢ ᱫᱟᱲᱮ ᱢᱮᱱᱟᱜ ᱛᱟᱹᱵᱤᱱᱟ, ᱟᱹᱵᱤᱱᱟᱜ ᱡᱚᱛᱚᱣᱟᱜ ᱫᱟᱲᱮ ᱢᱮᱱᱟᱜ ᱛᱟᱹᱵᱤᱱᱟ᱾ ᱛᱮᱬᱩ ᱫᱷᱚᱨᱚᱢ ᱫᱟᱲᱮ ᱛᱮᱜᱮ ᱢᱟᱹᱱᱢᱤ ᱠᱚᱫᱚ ᱪᱮᱛᱟᱱ ᱥᱮᱱ ᱠᱚ ᱨᱟᱠᱟᱵ ᱠᱟᱱᱟ᱾ ᱟᱨ ᱡᱩᱫᱤ ᱟᱵᱚᱣᱟᱜ ᱫᱷᱚᱨᱚᱢ ᱫᱟᱲᱮ ᱪᱮᱛᱟᱱ ᱨᱮ ᱯᱟᱹᱛᱭᱟᱹᱣ ᱵᱟᱝ ᱦᱤᱡᱩᱜ ᱠᱟᱱᱟ, ᱛᱟᱦᱚᱞᱮ ᱚᱠᱟ ᱞᱮᱠᱟᱨᱮ ᱵᱩᱜᱤ ᱱᱟᱯᱟᱭ ᱨᱮᱵᱚᱱ ᱛᱟᱦᱮᱱᱟ, ᱪᱮᱫ ᱞᱮᱠᱟᱨᱮ ᱪᱮᱛᱟᱱ ᱰᱟᱦᱟᱨ ᱛᱮᱵᱚᱱ ᱛᱟᱲᱟᱢᱟ? ᱠᱟᱛᱷᱟ ᱫᱚ ᱱᱚᱣᱟ ᱠᱟᱱᱟ, ᱢᱤᱫ ᱦᱚᱲ ᱫᱷᱚᱨᱚᱢ ᱪᱮᱛᱟᱱ ᱨᱮ ᱥᱟᱨᱟᱫᱤᱱᱮ ᱜᱚᱰ ᱡᱚᱦᱟᱨ ᱱᱮᱦᱚᱨ ᱞᱮᱱᱠᱷᱟᱱ ᱫᱚ ᱩᱱᱤᱭᱟᱜ ᱡᱤᱵᱚᱱ ᱥᱳᱭᱞᱤ, ᱵᱟᱠᱷᱟᱱ ᱟᱡᱟᱜ ᱠᱟᱹᱢᱤ ᱦᱚᱨᱟ, ᱟᱡᱟᱜ ᱟᱪᱟᱨ ᱵᱮᱵᱷᱟᱨ, ᱨᱚᱲ ᱟᱲᱟᱝ, ᱱᱚᱣᱟ ᱠᱚᱦᱚᱸ ᱵᱚᱫᱚᱞᱚᱜ ᱛᱟᱭᱟ᱾ ᱟᱡ ᱛᱮᱜᱮ ᱯᱩᱨᱟᱹ, ᱮᱱᱟᱝ ᱨᱮ ᱢᱮᱱ, ᱟᱹᱵᱤᱱ ᱵᱤᱱ ᱵᱩᱡᱷᱟᱹᱣᱟᱫ ᱞᱤᱧ ᱞᱮᱠᱟ, ᱢᱟᱨᱟᱝ ᱵᱚᱨᱚ ᱟᱨ ᱟᱹᱵᱤᱱᱟᱜ ᱵᱚᱨᱚ ᱡᱩᱫᱤ ᱢᱤᱫ ᱴᱷᱮᱱ ᱢᱮᱥᱟᱭᱮᱱᱟ, ᱛᱟᱦᱚᱞᱮ ᱟᱹᱵᱤᱱᱤᱡ ᱥᱚᱛᱨᱩ ᱫᱚ ᱚᱠᱚᱭ ᱛᱟᱦᱮᱱ ᱠᱟᱱᱟ, ᱢᱟ ᱞᱟᱹᱭ ᱵᱤᱱ? ᱟᱨ ᱡᱩᱫᱤ ᱟᱹᱵᱤᱱᱟᱜ ᱵᱚᱨᱚ ᱟᱨ ᱢᱟᱨᱟᱝ ᱵᱩᱨᱩᱣᱟᱜ ᱵᱚᱨᱚ ᱵᱟᱹᱵᱤᱱ ᱢᱤᱫ ᱴᱷᱮᱱ ᱵᱟᱹᱵᱤᱱ ᱜᱟᱵᱟᱱᱟ, ᱛᱟᱦᱚᱞᱮ ᱫᱚ ᱦᱟᱸᱜ ᱮᱴᱠᱮᱴᱚᱬᱮ ᱫᱚ ᱦᱤᱡᱩᱜ ᱜᱮᱭᱟ᱾ ᱱᱚᱣᱟ ᱫᱚ ᱚᱴᱳᱢᱮᱴᱤᱠ᱾ ᱟᱨ ᱱᱚᱰᱮ ᱫᱚ ᱪᱮᱫ ᱞᱟᱝ ᱢᱮᱱᱟ? ᱟᱨ ᱪᱤᱱᱛᱟᱹ ᱵᱷᱟᱵᱽᱱᱟ ᱨᱮᱦᱚᱸ ᱟᱹᱵᱤᱱᱟᱜ ᱜᱚᱛᱤᱯᱚᱛᱷ ᱦᱚᱸ ᱮᱴᱟᱜ ᱥᱮᱱ ᱦᱩᱭ ᱫᱟᱲᱮᱭᱟᱜᱼᱟ᱾ ᱦᱩᱭ ᱫᱟᱲᱮᱭᱟᱜᱼᱟ᱾ ᱚᱱᱮᱧ ᱢᱮᱱᱮᱫ, ᱟᱹᱵᱤᱱ ᱢᱟᱲᱟᱝ ᱱᱚᱣᱟ ᱚᱱᱮ ᱞᱟᱝ ᱥᱮᱨᱮᱧ ᱠᱮᱫ, ᱚᱱᱟ ᱥᱮᱨᱮᱧ ᱥᱮᱛᱟᱜ 15 ᱢᱤᱱᱤᱴ, ᱟᱹᱭᱩᱵ 15 ᱢᱤᱱᱤᱴ, ᱟᱯᱮ ᱚᱲᱟᱜ ᱨᱮᱱ ᱦᱚᱲᱟᱜ ᱡᱚᱛᱚ ᱦᱚᱲ ᱫᱩᱲᱩᱵ ᱠᱟᱛᱮ ᱢᱤᱫᱴᱟᱝ ᱫᱷᱩᱯ ᱵᱟᱹᱛᱤ ᱵᱟᱝᱠᱷᱟᱱ ᱫᱷᱩᱬᱟᱹ ᱞᱟᱜᱟᱣ ᱠᱟᱛᱮ ᱡᱩᱫᱤ ᱵᱚ ᱥᱮᱨᱮᱧᱟ, ᱵᱚᱨᱥᱮ ᱠᱤ 6 ᱢᱟᱥ ᱟᱯᱮ ᱥᱮᱨᱮᱧ ᱯᱚᱨᱮ ᱟᱯᱮ ᱵᱩᱜᱤ ᱨᱮᱯᱮ ᱛᱟᱦᱮᱱ ᱠᱟᱱᱟ ᱥᱮ ᱵᱟᱝᱟ, ᱟᱯᱮᱭᱟᱜ ᱟᱛᱢᱟ ᱚᱱᱟ ᱢᱟᱱᱮ ᱡᱤᱱᱤᱥᱴᱟ ᱯᱮ ᱧᱟᱢᱮᱜᱼᱟ ᱥᱮ ᱵᱟᱝᱟ, ᱛᱟᱨᱯᱚᱨᱮ ᱟᱹᱞᱤᱧ ᱴᱷᱮᱱ ᱦᱮᱡ ᱠᱟᱛᱮ ᱞᱟᱹᱭ ᱯᱮ ᱡᱮ ᱵᱟᱝᱟ, ᱵᱟᱞᱮ ᱧᱟᱢᱮᱫ ᱠᱟᱱᱟ᱾ ᱠᱤᱱᱛᱩ ᱵᱟᱝ ᱠᱟᱹᱢᱤ ᱠᱟᱛᱮ ᱫᱚ ᱦᱟᱸᱜ ᱵᱟᱝ ᱜᱟᱱᱚᱜᱼᱟ᱾ ᱚᱱᱟ ᱢᱟᱱᱮ ᱫᱚ ᱦᱟᱸᱜ ᱪᱮᱫ? ᱟᱹᱞᱤᱧ ᱞᱤᱧ ᱢᱮᱱᱮᱜᱼᱟ, ᱛᱮᱦᱮᱧ ᱞᱟᱝ ᱨᱚᱲ ᱠᱮᱜᱼᱟ, ᱜᱟᱯᱟ ᱫᱚᱞᱟᱝ ᱧᱩ ᱧᱚᱜ ᱠᱟᱣᱱᱟ, ᱵᱟᱝ, ᱟᱞᱟᱝ ᱭᱟ᱾ ᱟᱨᱚ ᱢᱮᱭᱟᱝ ᱫᱚᱞᱟᱝ ᱴᱷᱤᱠ ᱧᱚᱜ ᱠᱟᱱᱟ, ᱟᱨ ᱞᱟᱝ ᱢᱮᱱᱟ, ᱚᱱᱠᱟ ᱫᱚ ᱵᱟᱝᱟ, ᱯᱨᱚᱛᱮᱠ ᱫᱤᱱ ᱢᱮᱱᱛᱮ ᱦᱩᱭ ᱟᱞᱟᱝᱟ᱾ ᱚᱱᱟ ᱤᱭᱟᱹ ᱛᱮᱜᱮ ᱟᱹᱞᱤᱧ 24 ᱜᱷᱚᱱᱴᱟ ᱠᱷᱚᱱ 23 ᱜᱷᱚᱱᱴᱟ 30 ᱢᱤᱱᱤᱴ ᱫᱚ ᱟᱵᱚ ᱯᱟᱯ ᱨᱮᱵᱚ ᱛᱟᱦᱮᱱ ᱠᱟᱱᱟ᱾ ᱟᱨ ᱡᱟᱦᱟᱸ 30 ᱢᱤᱱᱤᱴ ᱱᱟᱦᱟᱜ ᱟᱵᱚ ᱵᱚᱱ ᱢᱮᱱᱮᱜᱼᱟ ᱞᱟᱝ, 15-15 ᱢᱤᱱᱤᱴ, ᱥᱮᱛᱟᱜ 15, ᱟᱹᱭᱩᱵ 15, ᱚᱱᱟ ᱫᱚ ᱦᱟᱸᱜ ᱦᱩᱭᱩᱜ ᱠᱟᱱᱟ ᱟᱞᱟᱝᱟᱜ ᱫᱷᱚᱨᱚᱢ, ᱟᱞᱟᱝᱟᱜ ᱤᱭᱟᱹ ᱪᱮᱛᱟᱱ ᱨᱮ ᱟᱞᱟᱝ ᱫᱷᱮᱭᱟᱱᱚᱜ ᱠᱟᱱᱟ ᱞᱟᱝ᱾ ᱤᱱᱟᱹᱜ ᱜᱮ ᱡᱩᱫᱤ ᱥᱚᱢᱚᱭ ᱟᱵᱚ ᱵᱚᱱ ᱮᱢᱟ, ᱛᱟᱦᱚᱞᱮ ᱫᱚ ᱟᱵᱚ ᱫᱚ ᱟᱨ ᱥᱤᱸᱫᱩᱨ ᱴᱤᱰᱟᱹᱜ ᱦᱚᱸ ᱵᱟᱭ ᱫᱚᱨᱠᱟᱨᱚᱜᱼᱟ, ᱠᱤ ᱪᱮᱫ ᱦᱚᱸ ᱵᱟᱭ ᱫᱚᱨᱠᱟᱨᱚᱜᱼᱟ, ᱟᱵᱚ ᱛᱮᱜᱮ ᱵᱩᱜᱤ ᱨᱮᱵᱚᱱ ᱛᱟᱦᱮᱱᱟ᱾ ᱥᱟᱹᱨᱤ ᱠᱟᱛᱷᱟ ᱱᱚᱣᱟ ᱫᱚ, ᱟᱹᱞᱤᱧᱟᱜ ᱡᱤᱵᱚᱱ ᱨᱮ ᱚᱱᱩᱵᱷᱩᱛᱤ ᱠᱟᱛᱮ ᱱᱚᱣᱟ ᱫᱚᱞᱤᱧ ᱞᱟᱹᱭ ᱟᱯᱮ ᱠᱟᱱ ᱛᱟᱵᱚᱱᱟ᱾